ᱟᱹᱰᱤ ᱥᱤᱵᱤᱞ ᱠᱟᱱ ᱜᱮᱭᱟ᱾ ᱣᱟ, ᱟᱹᱰᱤ ᱥᱤᱵᱤᱞ᱾ ᱛᱚᱵᱮ ᱡᱚ ᱵᱚᱱ ᱧᱮᱞ ᱮᱫᱟ, ᱱᱚᱣᱟ ᱫᱚ ᱣᱟᱴᱟᱨ ᱟᱯᱮᱞ ᱠᱚ ᱢᱮᱛᱟᱜ ᱠᱟᱱᱟ᱾ ᱟᱹᱰᱤ ᱪᱮᱨᱦᱟ ᱡᱚ ᱠᱟᱱᱟ, ᱢᱮᱱᱠᱷᱟᱱ ᱡᱚᱢ ᱟᱹᱰᱤ ᱢᱚᱡᱽ ᱧᱮᱞᱚᱜ ᱠᱟᱱᱟ, ᱟᱹᱰᱤ ᱥᱤᱵᱤᱞ᱾ ᱫᱟᱨᱮ ᱵᱟᱝ ᱪᱮᱫ ᱞᱮᱠᱟᱱ᱾ ᱟᱫᱚ ᱫᱮᱞᱟ ᱫᱟᱨᱮ ᱥᱮᱫ ᱵᱚᱱ ᱪᱟᱞᱟᱜᱼᱟ᱾ ᱱᱚᱜᱼᱚᱭ ᱫᱟᱨᱮ ᱦᱚᱸ ᱢᱚᱡᱽ ᱜᱮᱭᱟ, ᱫᱟᱨᱮ ᱦᱚᱸ ᱟᱹᱰᱤ ᱫᱚ ᱵᱟᱝ ᱞᱟᱹᱴᱩᱣᱟ, ᱟᱨ ᱟᱹᱰᱤ ᱠᱟᱡᱟᱠ ᱜᱮ ᱡᱚ ᱠᱟᱱᱟ᱾ ᱟᱨ ᱤᱧ ᱞᱟᱹᱜᱤᱫ ᱫᱚ ᱯᱨᱚᱛᱷᱚᱢᱤᱧ ᱧᱮᱞ ᱮᱫᱟ ᱱᱚᱣᱟ ᱡᱚ ᱥᱮ ᱱᱚᱣᱟ ᱫᱟᱨᱮ᱾ ᱟᱫᱚ ᱤᱧ ᱜᱚᱫ ᱞᱮᱜᱟᱭᱟ, ᱜᱚᱫ ᱠᱟᱛᱮ ᱤᱧ ᱡᱚᱢ ᱞᱮᱜᱟᱭᱟ, ᱪᱮᱫ ᱞᱮᱠᱟ ᱟᱹᱭᱠᱟᱹᱜᱼᱟ᱾ ᱱᱚᱜᱼᱚᱭ ᱛᱤ ᱛᱮᱜᱮ ᱢᱟᱱᱮ ᱛᱤᱭᱟᱹᱜᱚᱜ ᱠᱟᱱᱟ ᱜᱚᱫ ᱦᱚᱸ᱾ ᱟᱫᱚ ᱛᱤᱦᱤᱧ ᱜᱮ ᱤᱧ ᱫᱚ ᱯᱨᱚᱛᱷᱚᱢᱤᱧ ᱡᱚᱢ ᱮᱫᱟ, ᱯᱟᱥᱮᱡ ᱟᱯᱮ ᱫᱚᱯᱮ ᱡᱚᱢ ᱵᱟᱲᱟ ᱟᱠᱟᱫᱟ᱾ ᱟᱫᱚᱧ ᱡᱚᱢ ᱞᱮᱜᱮ ᱛᱤᱱᱟᱹᱜ ᱥᱤᱵᱤᱞᱟ᱾ ᱟᱹᱰᱤ ᱥᱤᱵᱤᱞ ᱠᱟᱱ ᱜᱮᱭᱟ, ᱟᱹᱰᱤ ᱥᱤᱵᱤᱞ᱾ ᱟᱹᱰᱤ ᱴᱚᱯ ᱠᱟᱱᱟ, ᱟᱹᱰᱤ ᱥᱤᱵᱤᱞ᱾ ᱤᱧ ᱫᱚ ᱛᱤᱦᱤᱧ ᱯᱨᱚᱛᱷᱚᱢᱤᱧ ᱡᱚᱢ ᱮᱫᱟ ᱱᱚᱣᱟ ᱡᱚ᱾ ᱟᱫᱚ ᱧᱟᱢ ᱠᱟᱜ ᱦᱤᱥᱟᱹᱵ ᱛᱮ ᱠᱟᱡᱟᱠ ᱡᱚᱢ ᱤᱧ ᱡᱚᱢ ᱮᱫᱟ᱾ ᱟᱨ ᱟᱯᱮ ᱫᱚ ᱯᱟᱥᱮᱡ ᱯᱮ ᱡᱚᱢ ᱵᱟᱲᱟ ᱟᱠᱟᱫ ᱜᱮᱭᱟ᱾ ᱱᱚᱣᱟ ᱫᱚᱠᱚ ᱢᱮᱛᱟᱜ ᱠᱟᱱᱟ ᱣᱟᱴᱟᱨ ᱟᱯᱮᱞ᱾